ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱟᱜ ᱵᱚᱱᱫ ᱥᱚᱯᱷᱚᱞ ᱟᱠᱟᱱᱟ᱾ ᱟᱨ ᱱᱚᱣᱟ ᱵᱚᱱᱫ, ᱡᱟᱦᱟᱸ ᱫᱚ ᱯᱩᱨᱟᱹ ᱵᱷᱟᱨᱚᱛ ᱨᱮ ᱛᱮᱦᱮᱧ ᱵᱷᱟᱨᱚᱛ ᱵᱚᱱᱫ ᱰᱟᱠᱨᱟᱭ ᱮᱢ ᱞᱮᱜᱼᱟ, ᱡᱟᱦᱟᱸ ᱨᱮᱫᱚ ᱠᱮᱣᱡᱷᱚᱨ ᱨᱮᱦᱚᱸ ᱱᱚᱣᱟ ᱨᱮᱱᱟᱝ ᱯᱨᱚᱵᱷᱟᱵᱽ ᱧᱮᱞ ᱧᱟᱢ ᱞᱮᱱᱟ᱾ ᱢᱮᱱᱫᱚ ᱠᱮᱣᱡᱷᱚᱨ ᱠᱷᱚᱱ ᱦᱟᱡᱟᱨ ᱦᱟᱡᱟᱨ ᱴᱚᱱ ᱟᱭᱨᱚᱱ ᱢᱟᱝᱜᱟᱱᱤᱡᱽ ᱫᱤᱱᱟᱹᱢ ᱜᱮ ᱪᱟᱞᱟᱜ ᱠᱟᱱᱟ᱾ ᱢᱮᱱᱫᱚ ᱚᱱᱟ ᱢᱤᱫ ᱫᱤᱱᱟᱜ ᱫᱤᱱ ᱞᱟᱹᱜᱤᱫ ᱴᱷᱚᱯ ᱟᱠᱟᱱᱟ᱾ ᱠᱮᱣᱡᱷᱚᱨ ᱨᱮᱱᱟᱝ ᱵᱚᱲᱵᱤᱞ ᱠᱷᱚᱱ ᱟᱱᱚᱱᱫᱯᱩᱨ ᱫᱷᱟᱹᱨᱤᱡ ᱯᱩᱨᱟᱹ ᱵᱚᱱᱫ ᱛᱟᱦᱮᱸ ᱠᱟᱱᱟ᱾ ᱢᱮᱱᱫᱚ ᱵᱚᱲᱵᱤᱞ ᱨᱮᱠᱚ ᱵᱚᱱᱫ ᱞᱮᱜᱼᱟ, ᱵᱷᱚᱫᱨᱟᱥᱟᱭ ᱨᱮᱦᱚᱸ ᱵᱚᱱᱫ ᱧᱮᱞ ᱧᱟᱢ ᱞᱮᱱᱟ, ᱥᱟᱶᱛᱮ ᱱᱚᱛᱮ ᱵᱟᱢᱵᱟᱨᱤ ᱥᱮᱫ ᱨᱮᱦᱚᱸ ᱵᱚᱱᱫ ᱧᱮᱞ ᱧᱟᱢ ᱞᱮᱱᱟ, ᱵᱤᱞᱟᱹᱭᱯᱚᱫᱟ ᱨᱮᱦᱚᱸ ᱵᱚᱱᱫ ᱧᱮᱞ ᱧᱟᱢ ᱞᱮᱱᱟ, ᱱᱚᱛᱮ ᱡᱚᱜᱽᱫᱷᱚᱲᱟ ᱰᱮᱢ ᱨᱮᱦᱚᱸ ᱧᱮᱞ ᱧᱟᱢ ᱞᱮᱱᱟ, ᱥᱟᱶᱛᱮ ᱠᱮᱣᱡᱷᱚᱨ ᱵᱟᱡᱟᱨ, ᱟᱱᱚᱱᱫᱯᱩᱨ, ᱥᱟᱦᱟᱨᱯᱚᱲᱟ ᱥᱮᱫ ᱦᱚᱸ ᱱᱚᱣᱟ ᱵᱚᱱᱫ ᱨᱮᱱᱟᱝ ᱯᱨᱚᱵᱷᱟᱵᱽ ᱧᱮᱞ ᱧᱟᱢ ᱞᱮᱱᱟ᱾ ᱢᱮᱱᱫᱚ ᱠᱮᱣᱡᱷᱚᱨ ᱯᱩᱨᱟᱹ ᱴᱷᱚᱯ ᱩᱛᱟᱹᱨ ᱟᱠᱟᱱᱟ᱾ ᱵᱚᱱᱫ ᱨᱮᱱᱟᱝ ᱠᱟᱨᱚᱱ ᱵᱚ ᱵᱟᱲᱟᱭ ᱜᱮᱭᱟ, ᱡᱟᱦᱟᱸ ᱞᱮᱠᱟ ᱢᱟᱲᱟᱝ ᱠᱷᱚᱱ ᱠᱚ ᱞᱟᱹᱭ ᱞᱮᱫ ᱜᱮᱭᱟ, UCC ᱡᱟᱦᱟᱸ ᱵᱷᱟᱨᱚᱛ ᱥᱚᱨᱠᱟᱨᱮ ᱟᱹᱜᱩᱭᱟ ᱪᱮ ᱪᱟᱨᱪᱟ ᱵᱟᱲᱟᱭᱟ UCC ᱟᱹᱜᱩᱭᱟᱭ ᱢᱮᱱᱛᱮ, ᱢᱮᱱᱫᱚ UCC ᱡᱩᱫᱤ ᱞᱟᱹᱜᱩᱜ ᱠᱟᱱᱟ ᱪᱮ ᱦᱤᱡᱩᱜ ᱠᱟᱱᱟ, ᱢᱮᱱᱫᱚ ᱟᱹᱫᱤᱵᱟᱹᱥᱤᱭᱟᱜ ᱟᱹᱱᱟᱹᱨᱤ ᱟᱨ ᱪᱮᱫ ᱦᱚᱸ ᱜᱮ ᱵᱟᱭ ᱛᱟᱦᱮᱱᱟ᱾ ᱢᱮᱱᱫᱚ ᱟᱨᱦᱚᱸ ᱚᱱᱠᱟ ᱜᱮ ᱢᱚᱬᱤᱯᱩᱨ ᱨᱮ ᱦᱩᱭᱩᱜ ᱠᱟᱱ ᱟᱹᱫᱤᱵᱟᱹᱥᱤ ᱢᱚᱦᱤᱞᱟ ᱪᱮ ᱟᱹᱫᱤᱵᱟᱹᱥᱤ ᱠᱩᱲᱤ ᱠᱚ ᱪᱮᱛᱟᱱ ᱨᱮ ᱚᱱᱭᱟᱭ ᱚᱛᱛᱟᱪᱟᱨ, ᱟᱹᱫᱤᱵᱟᱹᱥᱤ ᱪᱮᱛᱟᱱ ᱨᱮ ᱡᱟᱦᱟᱸ ᱱᱟᱦᱟᱪᱟᱨ ᱪᱟᱹᱞᱩ ᱟᱠᱟᱱᱟ ᱢᱚᱬᱤᱯᱩᱨ ᱨᱮ, ᱚᱱᱟ ᱵᱤᱨᱳᱫᱷ ᱨᱮᱦᱚᱸ ᱱᱚᱣᱟ ᱵᱚᱱᱫ ᱛᱟᱦᱮᱸ ᱠᱟᱱᱟ᱾ ᱚᱱᱠᱟ ᱜᱮ ᱡᱟᱦᱟᱸ ᱱᱤᱛᱚᱜ ᱞᱳᱠᱥᱚᱵᱷᱟ ᱨᱟᱡᱽᱡᱚᱥᱚᱵᱷᱟ ᱨᱮ ᱯᱟᱨᱤᱛ ᱟᱠᱟᱱ ᱵᱚᱱ ᱥᱚᱝᱨᱚᱠᱷᱚᱱ ᱥᱚᱝᱥᱳᱫᱷᱚᱱ ᱵᱤᱞ ᱡᱟᱦᱟᱸ ᱯᱟᱨᱤᱛ ᱟᱠᱟᱱᱟ, ᱱᱚᱣᱟ ᱵᱤᱨᱳᱫᱷ ᱨᱮᱦᱚᱸ ᱠᱚ ᱟᱱᱫᱳᱞᱚᱱ ᱞᱮᱫᱼᱟ ᱪᱮ ᱵᱚᱱᱫ ᱨᱮ ᱟᱠᱚᱣᱟᱜ ᱫᱟᱹᱵᱤ ᱛᱟᱦᱮᱸ ᱠᱟᱱᱟ᱾ ᱠᱮᱣᱡᱷᱚᱨ ᱥᱟᱶ ᱥᱟᱶᱛᱮ ᱢᱚᱭᱩᱨᱵᱷᱚᱸᱡᱽ ᱨᱮᱦᱚᱸ ᱟᱭᱢᱟ ᱡᱟᱭᱜᱟ ᱨᱮ ᱵᱚᱱᱫ ᱧᱮᱞ ᱧᱟᱢ ᱞᱮᱱᱟ, ᱡᱟᱦᱟᱸ ᱫᱚ ᱴᱷᱟᱠᱩᱨᱢᱩᱱᱰᱟ, ᱠᱩᱲᱤᱭᱚᱲᱟ, ᱠᱚᱨᱚᱧᱡᱤᱭᱟ ᱮᱢᱟᱱ ᱡᱟᱭᱜᱟ ᱠᱚᱨᱮ ᱦᱚᱸ ᱱᱚᱣᱟ ᱵᱚᱱᱫ ᱨᱮᱱᱟᱝ ᱡᱷᱚᱞᱚᱠ ᱧᱮᱞ ᱧᱟᱢ ᱞᱮᱱᱟ, ᱡᱟᱦᱟᱸ ᱨᱮᱫᱚ ᱜᱟᱹᱰᱤ ᱢᱚᱴᱚᱨ ᱯᱩᱨᱟᱹ ᱴᱷᱚᱯ ᱩᱛᱟᱹᱨ ᱞᱮᱱᱟ᱾ ᱱᱚᱣᱟ ᱵᱚᱱᱫ ᱨᱮ ᱡᱟᱦᱟᱸ ᱫᱚ ᱨᱟᱥᱴᱨᱤᱭᱚ ᱟᱹᱫᱤᱵᱟᱹᱥᱤ ᱥᱟᱶ ᱥᱟᱶᱛᱮ ᱟᱨᱦᱚᱸ ᱟᱭᱢᱟ ᱜᱟᱱ ᱥᱚᱝᱜᱚᱴᱷᱚᱱ ᱠᱚ ᱢᱮᱥᱟ ᱠᱟᱛᱮᱫ ᱱᱚᱣᱟ ᱵᱚᱱᱫ ᱠᱚ ᱵᱚᱱᱫ ᱦᱚᱪᱚ ᱞᱮᱫᱼᱟ᱾ ᱟᱹᱫᱤᱵᱟᱹᱥᱤ ᱠᱚ ᱨᱮᱭᱟᱜ ᱢᱚణᱤᱯᱩᱨ ᱨᱮ ᱡᱮ ᱚᱛᱛᱟᱪᱟᱨ ᱪᱟᱹᱞᱩ ᱞᱮᱱᱟ, ᱤᱱᱟᱹ ᱞᱟᱹᱜᱤᱫ ᱟᱞᱮ ᱯᱩᱨᱟᱹ ᱵᱷᱟᱨᱚᱛ ᱵᱚᱱᱫᱚ ᱠᱟᱫᱟᱞᱮ᱾ ᱢᱟᱱᱮ ᱟᱞᱮ ᱚᱛᱛᱟᱪᱟᱨ ᱚᱵᱟᱜ ᱠᱟᱱᱟ ᱯᱩᱨᱟᱹ ᱵᱷᱟᱨᱚᱛ ᱵᱷᱤᱛᱟᱹᱨ ᱩᱲᱤᱥᱥᱟ ᱨᱮ᱾ ᱤᱱᱟᱹ ᱞᱟᱹᱜᱤᱫ ᱟᱞᱮ ᱤᱱᱟᱹ ᱞᱟᱹᱜᱤᱫ ᱥᱚᱵ ᱞᱮ ᱥᱴᱨᱟᱭᱤᱠ ᱨᱮ᱾ ᱟᱜᱟᱢᱤ ᱫᱤᱱ ᱨᱮ ᱤᱱᱠᱟ ᱥᱚᱨᱠᱟᱨ ᱠᱷᱟᱡ ᱤᱭᱟᱹᱛᱮ ᱡᱮ ᱟᱞᱮ ᱞᱮ ᱤᱭᱟᱹ ᱠᱟᱱᱟ, ᱥᱚᱨᱠᱟᱨ ᱟᱜᱟᱢᱤ ᱫᱤᱱ ᱨᱮ ᱤᱱᱠᱟ ᱟᱜᱟᱨ ᱚᱛᱛᱟᱪᱟᱨ ᱪᱟᱹᱞᱩᱭᱟ ᱟᱞᱮ ᱟᱹᱫᱤᱵᱟᱹᱥᱤ ᱵᱷᱤᱛᱟᱹᱨ ᱨᱮ, ᱟᱞᱮ ᱩᱱ ᱟᱜᱟᱢᱤ ᱫᱤᱱ ᱨᱮ ᱟᱞᱮ ᱟᱜᱼᱥᱟᱨ ᱠᱟᱹᱯᱤ ᱦᱚᱸ ᱠᱷᱮᱛ ᱞᱮ ᱚᱞ ᱟᱞᱮ ᱥᱚᱨᱠᱟᱨ ᱞᱮ ᱞᱟᱹᱲᱦᱟᱹᱭᱟ᱾